ᱵᱚᱱ ᱧᱮᱞ ᱫᱟᱲᱮ ᱠᱚ ᱠᱟᱱᱟ, ᱛᱟᱭᱟᱨᱤ ᱨᱮ ᱡᱳᱨᱥᱳᱨ ᱨᱮ ᱞᱟᱜᱟᱣ ᱠᱟᱱᱟ᱾ ᱱᱚᱜᱼᱚ ᱚᱸᱰᱮ ᱥᱤᱫᱷᱩ ᱠᱟᱹᱱᱩᱣᱟᱜ ᱢᱩᱨᱛᱤ ᱚᱱᱠᱟ ᱟᱹᱰᱤ ᱢᱚᱡᱽ ᱠᱚ ᱥᱟᱡᱟᱣ ᱥᱟᱯᱲᱟᱣ ᱮᱫᱟ᱾ ᱟᱵᱚᱱ ᱧᱮᱞ ᱫᱟᱲᱮᱭᱟᱠᱤᱱ ᱠᱟᱱᱟ ᱱᱩᱠᱤᱱ ᱯᱷᱩᱞᱳ ᱡᱷᱟᱱᱳ, ᱱᱤᱛ ᱦᱚᱸ ᱠᱚᱵᱷᱟᱨ ᱟᱠᱟᱫ ᱠᱤᱱᱟ ᱠᱚ᱾ ᱤᱧ ᱵᱮᱱᱟᱣ ᱠᱟᱱᱟ ᱛᱮᱦᱮᱧ ᱫᱚ, ᱜᱤᱫᱽᱨᱟᱹ ᱥᱚᱸᱜᱮᱧ ᱜᱟᱛᱮᱜ ᱠᱟᱱᱟ᱾ ᱥᱟᱱᱛᱟᱞ ᱯᱟᱨᱜᱟᱱᱟ ᱨᱮ ᱵᱷᱚᱜᱽᱱᱟᱰᱤ ᱢᱚᱭᱫᱟᱱ ᱨᱮ ᱥᱮᱴᱮᱨ ᱦᱚᱸᱞᱤᱧ ᱥᱮᱴᱮᱨ ᱮᱱᱟ᱾ ᱱᱚᱜᱼᱚᱭ ᱫᱟᱫᱟ ᱚᱸᱰᱮ ᱢᱮᱪ ᱠᱚ ᱥᱟᱹᱨᱫᱤ ᱠᱟᱱᱟ᱾ ᱥᱟᱱᱛᱟᱞ ᱯᱟᱨᱜᱟᱱᱟ ᱨᱮ ᱱᱤᱛᱚᱜ ᱟᱹᱞᱤᱧ ᱥᱟᱦᱮᱵᱽᱜᱚᱸᱡᱽ ᱴᱩ ᱫᱩᱢᱠᱟ ᱞᱤᱧ ᱪᱟᱞᱟᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱱᱤᱛᱚᱜ ᱟᱹᱞᱤᱧ ᱥᱟᱦᱮᱵᱽᱜᱚᱸᱡᱽ ᱴᱩ ᱫᱩᱢᱠᱟ ᱞᱤᱧ ᱪᱟᱞᱟᱜ ᱠᱟᱱᱟ, ᱟᱨ ᱵᱤᱪ ᱨᱮ ᱵᱷᱚᱜᱽᱱᱟᱰᱤ ᱞᱤᱧ ᱵᱚᱞᱚ ᱩᱛᱟᱹᱨᱚᱜᱼᱟ᱾ ᱤᱧ ᱥᱚᱸᱜᱮ ᱛᱮ ᱥᱟᱢᱩᱭᱮᱞ ᱢᱮᱱᱟᱭᱟ, ᱰᱨᱟᱭᱵᱷᱤᱝ ᱫᱟᱭ, ᱟᱨ ᱵᱚᱱ ᱧᱮᱞ ᱫᱟᱲᱮᱭᱟᱜ ᱠᱟᱱᱟ ᱨᱳᱰ ᱨᱳᱰ ᱛᱮᱞᱤᱧ ᱪᱟᱞᱟᱜ ᱠᱟᱱᱟ᱾ ᱟᱨ ᱵᱞᱚᱜᱤᱝ ᱮᱦᱚᱵ ᱦᱩᱭ ᱠᱟᱱᱟ, ᱱᱚᱣᱟ ᱵᱟᱨᱦᱮᱴ ᱛᱤᱭᱳᱜᱚᱜ ᱠᱟᱱᱟ ᱦᱟᱸᱜ᱾ ᱱᱤᱭᱟᱹ ᱫᱚ ᱵᱟᱨᱦᱮᱴ ᱵᱟᱹᱭᱦᱟᱹᱲ, ᱧᱮᱞ ᱫᱟᱲᱮ ᱠᱚ ᱠᱟᱱᱟ ᱵᱚᱱ ᱱᱤᱭᱟᱹ ᱠᱚᱨᱮ᱾ ᱱᱚᱜᱼᱚᱭ ᱛᱮᱦᱮᱧ ᱫᱚ 28 ᱡᱩᱱ, ᱦᱩᱲᱩ ᱨᱚᱦᱚᱭ ᱠᱚ ᱮᱦᱚᱵ ᱮᱱᱟ, ᱟᱨ 30 ᱡᱩᱱ ᱞᱟᱹᱜᱤᱫ 3 ᱫᱤᱱ ᱥᱟᱨᱮᱡ ᱠᱟᱱᱟ᱾ ᱚᱱᱟ ᱤᱭᱟᱹᱛᱮ ᱟᱹᱞᱤᱧ ᱵᱷᱚᱜᱽᱱᱟᱰᱤ ᱦᱚᱛᱮ ᱦᱩᱭᱮ ᱞᱤᱧ ᱪᱟᱞᱟᱜ ᱠᱟᱱᱟ᱾ ᱪᱮᱫ ᱞᱮᱠᱟ ᱛᱟᱭᱟᱨᱤ ᱪᱟᱞᱟᱜ ᱠᱟᱱᱟ, ᱧᱮᱞ ᱟᱵᱚᱱ ᱦᱟᱸᱜ ᱚᱸᱰᱮ ᱥᱮᱴᱮᱨ ᱠᱟᱛᱮ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱱᱚᱰᱮ ᱥᱚᱢᱚᱭ ᱵᱚᱱ ᱧᱮᱞ ᱫᱟᱲᱮᱭᱟᱜ ᱠᱟᱱᱟ, 11:50 ᱦᱩᱭ ᱠᱟᱱᱟ᱾ 11:50, ᱱᱤᱛᱚᱜ 150 ᱠᱤᱞᱳᱢᱤᱴᱟᱨ ᱦᱟᱱᱮ ᱢᱩᱪᱟᱹᱫ ᱦᱟᱸᱜ ᱧᱮᱞᱮᱫ ᱠᱟᱱ ᱜᱮᱭᱟ ᱵᱚᱱ᱾ ᱱᱤᱭᱟᱹ ᱫᱚᱵᱚᱱ ᱧᱮᱞᱮᱫ ᱠᱟᱱ, ᱱᱤᱭᱟᱹ ᱫᱚ ᱵᱟᱨᱦᱮᱴ ᱠᱟᱱᱟ, ᱵᱟᱨᱦᱮᱴ ᱤᱭᱟᱹ ᱠᱚ ᱞᱟᱦᱟᱨᱮ ᱱᱚᱣᱟ ᱠᱚ ᱧᱟᱢᱚᱜ ᱠᱟᱱᱟ᱾ ᱵᱟᱨᱦᱮᱴ ᱯᱩᱞ᱾ ᱧᱩᱛᱩᱢ ᱵᱟᱹᱧ ᱵᱟᱲᱟᱭᱟ᱾ ᱪᱮᱫ ᱯᱩᱞ? ᱪᱮᱫ? ᱜᱩᱢᱟᱹᱱᱤ ᱱᱚᱫᱤ? ᱵᱚᱱ ᱧᱮᱞᱮᱫ ᱠᱟᱱ, ᱱᱤᱭᱟᱹ ᱫᱚ ᱵᱟᱨᱦᱮᱴ ᱵᱟᱡᱟᱨ ᱠᱟᱱᱟ᱾ ᱱᱚᱜᱼᱚᱭ ᱵᱚᱞᱚᱜ ᱠᱟᱱᱟᱞᱤᱧ ᱦᱟᱸᱜ ᱵᱟᱨᱦᱮᱴ ᱵᱟᱡᱟᱨ᱾ ᱫᱟᱲᱮ ᱠᱟᱱᱟ ᱵᱚᱱ, 30 ᱡᱩᱱ ᱵᱟᱠᱷᱨᱟ ᱯᱳᱥᱴᱟᱨ ᱠᱚ ᱞᱟᱜᱟᱣ ᱵᱟᱲᱟ ᱟᱠᱟᱫᱟ ᱱᱤᱛ ᱠᱷᱚᱡ᱾ ᱦᱮᱸ, ᱦᱟᱸᱰᱮ ᱥᱮ ᱱᱚᱝᱠᱟ ᱛᱮ ᱧᱟᱢᱟ ᱦᱟᱸᱜ, ᱴᱷᱤᱠ ᱜᱮᱭᱟ᱾ ᱠᱚ ᱵᱮᱱᱟᱣᱟ ᱦᱟᱸᱜ, ᱜᱮᱴ ᱡᱟᱹᱱᱤᱡ ᱠᱚ ᱵᱮᱱᱟᱣᱟ᱾ ᱱᱚᱜᱼᱚ ᱱᱚᱜᱼᱚ ᱱᱚᱰᱮ ᱫᱚ ᱥᱤᱫᱷᱟᱹ ᱪᱟᱞᱟᱣ ᱠᱟᱱ, ᱚᱱᱟ ᱫᱚ ᱫᱩᱢᱠᱟ ᱪᱟᱞᱟᱣ ᱠᱟᱱᱟ, ᱞᱮᱸᱜᱟ ᱥᱮᱫ ᱫᱚ ᱵᱟᱨᱦᱟᱨᱣᱟ᱾ ᱟᱨ ᱟᱹᱞᱤᱧ ᱞᱤᱧ ᱪᱟᱞᱟᱜ ᱠᱟᱱᱟ ᱵᱷᱚᱜᱽᱱᱟᱰᱤ᱾ ᱵᱷᱚᱜᱽᱱᱟᱰᱤ ᱟᱹᱛᱩ ᱚᱠᱟ ᱥᱮᱫ ᱞᱮᱠᱟᱛᱮ ᱪᱟᱞᱟᱣ ᱠᱟᱱᱟ, ᱚᱱᱟ ᱰᱟᱦᱟᱨ ᱵᱚᱱ ᱧᱮᱞᱟ᱾ ᱦᱟᱸᱰᱮ ᱥᱮ ᱱᱚᱰᱮ ᱵᱚᱱ ᱦᱮᱡ ᱞᱮᱱᱠᱷᱟᱱ ᱱᱚᱣᱟ ᱪᱚᱠ ᱨᱮ ᱥᱤᱫᱩ ᱠᱟᱹᱱᱦᱩᱣᱟᱜ ᱢᱩᱨᱛᱤ ᱢᱮᱱᱟᱜᱼᱟ, ᱱᱚᱝᱠᱟ᱾ ᱟᱨ ᱪᱮᱞᱚ ᱯᱳᱥᱴᱟᱨ ᱠᱚ ᱞᱟᱜᱟᱣ ᱵᱟᱲᱟ ᱟᱠᱟᱫᱟ᱾ ᱯᱮᱴᱨᱳᱞ ᱯᱟᱢᱯ ᱵᱟᱨᱦᱮᱴ ᱨᱮᱭᱟᱜ᱾ ᱟᱨ ᱵᱟᱹᱞᱤᱧ ᱫᱤᱥᱟᱹᱭᱮᱫᱟ ᱚᱠᱟ ᱥᱮᱫ ᱞᱮᱠᱟᱛᱮ ᱪᱟᱞᱟᱣ ᱠᱟᱱᱟ ᱦᱟᱸᱜ ᱵᱷᱚᱜᱽᱱᱟᱰᱤ ᱟᱹᱛᱩ᱾ ᱰᱟᱦᱟᱨ ᱞᱤᱧ ᱧᱮᱞ ᱮᱫᱟ ᱦᱟᱸᱜ᱾ ᱵᱟᱯᱞᱟ ᱜᱟᱹᱰᱤ ᱵᱚᱱ ᱧᱮᱞ ᱫᱟᱲᱮᱭᱟᱜ ᱠᱟᱱᱟ, ᱱᱮᱛᱟᱨ ᱠᱚ ᱵᱟᱯᱞᱟᱜ ᱠᱟᱱᱟ᱾ ᱱᱚᱣᱟ ᱞᱮᱠᱟ ᱨᱮᱦᱚᱸ ᱢᱚᱱᱫᱤᱨ ᱢᱮᱱᱟᱜᱼᱟ᱾ ᱛᱤᱱᱟᱹᱜ ᱞᱟᱦᱟ ᱨᱮ ᱵᱟᱹᱧ ᱫᱤᱥᱟᱹᱭᱮᱫᱟ᱾ ᱱᱚᱜᱼᱚᱭ ᱱᱚᱣᱟ ᱫᱚ ᱵᱷᱚᱜᱽᱱᱟᱰᱤ, ᱦᱮᱸ, ᱱᱚᱣᱟ ᱥᱮᱫ ᱡᱚᱡᱚᱢᱟᱜ ᱛᱮ ᱱᱚᱣᱟ ᱫᱚ ᱵᱷᱚᱜᱽᱱᱟᱰᱤ ᱪᱟᱞᱟᱜ ᱨᱮᱭᱟᱜ ᱜᱮᱴ ᱦᱩᱭᱱᱟ᱾ ᱮᱠᱮᱱ ᱛᱟᱭᱟᱨᱤ ᱪᱟᱞᱟᱜ ᱠᱟᱱᱟ᱾ ᱱᱚᱣᱟ ᱠᱚᱨᱮ ᱯᱟᱱᱰᱟᱞ ᱠᱚ, ᱜᱮᱴ ᱠᱚ ᱵᱮᱱᱟᱣ ᱡᱟᱨᱣᱟᱭᱮᱫᱟ ᱦᱟᱸᱜ᱾ ᱟᱨ ᱟᱹᱞᱤᱧ ᱱᱚᱜᱼᱚ ᱱᱚᱝᱠᱟ ᱞᱤᱧ ᱪᱟᱞᱟᱜ ᱠᱟᱱᱟ ᱵᱟᱭᱤᱠ ᱛᱮ᱾ ᱯᱷᱟᱴᱟᱠ ᱫᱚ ᱠᱚ ᱵᱮᱱᱟᱣ ᱠᱟᱫᱟ, ᱵᱮᱱᱟᱣ ᱜᱮ ᱦᱟᱸᱜ᱾ ᱜᱟᱹᱰᱤ ᱦᱤᱡᱩᱜ ᱠᱷᱟᱱ᱾ ᱦᱩᱞ ᱫᱤᱵᱚᱥ ᱦᱚᱸ ᱛᱤᱭᱳᱜᱚᱜ ᱠᱟᱱᱟ ᱟᱨ ᱵᱚᱱ ᱧᱮᱞ ᱫᱟᱲᱮᱭᱟᱜ ᱠᱟᱱᱟ ᱱᱚᱣᱟ ᱠᱚᱨᱮ ᱨᱳᱰ ᱨᱮᱭᱟᱜ ᱦᱟᱞᱚᱛ᱾ ᱱᱚᱣᱟ ᱠᱚᱨᱮ ᱫᱚ ᱪᱮᱫ ᱞᱮᱠᱟᱱ ᱨᱳᱰ ᱦᱩᱭᱩᱜ ᱡᱟᱹᱨᱩᱲ ᱠᱟᱱᱟ? ᱯᱷᱳᱨ ᱞᱮᱱ ᱞᱮᱠᱟ ᱥᱮ ᱵᱟᱝ? ᱪᱮᱫᱟᱜ ᱵᱷᱚᱜᱽᱱᱟᱰᱤ ᱠᱟᱱᱟ ᱛᱚ, ᱟᱹᱰᱤ ᱱᱟᱢᱰᱟᱜᱤ ᱣᱟᱞᱟ ᱨᱳᱰ ᱠᱟᱱᱟ ᱱᱤᱭᱟᱹ ᱫᱚ᱾ ᱟᱭᱢᱟ ᱢᱚᱱᱛᱨᱤ ᱠᱚᱠᱚ ᱦᱤᱡᱩᱜᱼᱟ ᱟᱨ ᱧᱮᱞ ᱫᱟᱲᱮᱭᱟᱜ ᱠᱟᱱᱟ ᱵᱚᱱ ᱨᱳᱰ ᱪᱮᱫ ᱞᱮᱠᱟ᱾ ᱩᱱ ᱦᱤᱞᱳᱜ ᱫᱚ ᱟᱨ ᱩᱱᱟᱹᱜ ᱵᱷᱤᱲ ᱛᱟᱦᱮᱱᱟ, ᱟᱨ ᱪᱮᱫ ᱞᱮᱠᱟ ᱠᱚ ᱪᱟᱞᱟᱜᱼᱟ ᱪᱚ ᱱᱚᱝᱠᱟ ᱛᱮ᱾ ᱱᱚᱜᱼᱚ ᱱᱚᱝᱠᱟ ᱠᱚ PCC ᱠᱮᱫᱟ᱾ ᱱᱤᱭᱟᱹ ᱫᱚ ᱡᱟᱹᱱᱤᱡ ᱥᱩᱨ ᱫᱤᱱ ᱧᱚᱜ ᱜᱮᱠᱚ PCC ᱠᱮᱫᱟ᱾ ᱮᱱᱠᱟ ᱪᱟᱣᱲᱟ ᱦᱩᱭᱩᱜ ᱡᱟᱹᱨᱩᱲ ᱠᱟᱱᱟ ᱥᱮ ᱵᱟᱝ? ᱟᱨ ᱛᱮᱦᱮᱧ ᱠᱷᱚᱱ ᱵᱚᱱ ᱧᱮᱞ ᱫᱟᱲᱮᱭᱟᱜ ᱠᱟᱱᱟ ᱱᱤᱭᱟᱹ ᱠᱚᱨᱮ ᱵᱷᱤᱲ ᱜᱮ ᱢᱮᱱᱟᱜᱼᱟ᱾ ᱠᱟᱱᱟ, ᱱᱚᱜᱼᱚ ᱱᱚᱣᱟ ᱠᱚᱨᱮ ᱨᱳᱰ ᱠᱚ ᱵᱮᱱᱟᱣ ᱠᱚ ᱥᱟᱹᱨᱫᱤ ᱠᱟᱱᱟ ᱱᱚᱣᱟ ᱢᱮᱞᱟ ᱤᱭᱟᱹᱛᱮ ᱡᱟᱹᱱᱤᱡ, ᱚᱱᱟ ᱤᱭᱟᱹᱛᱮ ᱱᱚᱣᱟ ᱠᱚᱨᱮ ᱪᱟᱠᱟ ᱡᱟᱢ ᱠᱟᱱᱟ᱾ ᱟᱹᱞᱤᱧ ᱦᱚᱸ ᱱᱚᱝᱠᱟ ᱵᱟᱭᱤᱠ ᱨᱮ ᱵᱮᱴᱷᱮ ᱵᱮᱴᱷᱮ ᱞᱤᱧ ᱪᱟᱞᱟᱜ ᱠᱟᱱᱟ᱾ ᱱᱤᱭᱟᱹ ᱠᱚᱨᱮ ᱵᱚᱱ ᱧᱮᱞ ᱫᱟᱲᱮᱭᱟᱜ ᱠᱟᱱᱟ ᱢᱮᱞᱟ ᱤᱭᱟᱹᱛᱮ ᱨᱳᱰ ᱨᱚᱠᱟ ᱨᱚᱠᱤ ᱠᱚ ᱵᱮᱱᱟᱣ ᱤᱫᱤᱭᱮᱫᱟ ᱦᱟᱸᱜ᱾ ᱤᱱᱟᱹᱜ ᱫᱤᱱ ᱫᱚ ᱚᱵᱥᱚᱨ ᱵᱟᱠᱚ ᱧᱟᱢᱮᱫ ᱠᱟᱱ ᱛᱟᱦᱮᱱᱟ ᱨᱳᱰ ᱵᱮᱱᱟᱣ ᱞᱟᱹᱜᱤᱫ᱾ ᱱᱤᱛᱚᱜ ᱢᱮᱞᱟ ᱛᱤᱭᱳᱜᱚᱜ ᱠᱟᱱᱛᱮ ᱱᱚᱣᱟ ᱠᱚᱨᱮ ᱵᱚᱱ ᱧᱮᱞ ᱫᱟᱲᱮᱭᱟᱜᱼᱟ, ᱥᱟᱹᱨᱫᱤ ᱠᱟᱱᱟ ᱠᱚ ᱵᱮᱱᱟᱣ ᱞᱟᱹᱜᱤᱫ᱾ ᱞᱟᱛᱟᱨ ᱠᱟᱱᱟ᱾ ᱱᱤᱛ ᱵᱚᱱ ᱧᱮᱞ ᱫᱟᱲᱮᱭᱟᱜ ᱠᱟᱱ ᱱᱤᱭᱟᱹ ᱫᱚ ᱚᱱᱟ ᱵᱷᱚᱜᱽᱱᱟᱰᱤ ᱪᱟᱞᱟᱜ ᱨᱳᱰ ᱠᱟᱱᱟ᱾ ᱟᱨ ᱱᱚᱜᱼᱚᱭ ᱨᱳᱰ ᱨᱮᱭᱟᱜ ᱛᱟᱭᱟᱨᱤ ᱢᱟ ᱪᱟᱞᱟᱜ ᱠᱟᱱ, ᱟᱛᱳ ᱨᱮᱵᱚᱱ ᱪᱟᱞᱟᱜᱼᱟ, ᱚᱲᱟᱜ ᱨᱮ ᱪᱮᱫ ᱞᱮᱠᱟ ᱛᱟᱭᱟᱨᱤ ᱪᱟᱞᱟᱜ ᱠᱟᱱᱟ ᱚᱱᱟ ᱵᱚᱱ ᱧᱮᱞᱟ ᱦᱟᱸᱜ ᱛᱮᱦᱮᱧ ᱫᱚ᱾ ᱟᱨ ᱱᱚᱜᱼᱚᱭ ᱞᱮᱸᱜᱟ ᱱᱟᱠᱷᱟ ᱱᱚᱣᱟ ᱵᱚᱱ ᱛᱤᱭᱳᱜ ᱠᱮᱫ ᱡᱟᱹᱱᱤᱡ ᱵᱷᱚᱜᱽᱱᱟᱰᱤ ᱟᱛᱳ ᱫᱚ᱾ ᱚᱸᱰᱮ ᱚᱞ ᱠᱟᱱᱟ, ᱵᱷᱚᱜᱽᱱᱟᱰᱤ ᱠᱟᱱ ᱜᱮᱭᱟ, ᱵᱷᱚᱜᱽᱱᱟᱰᱤ᱾ ᱟᱨ ᱱᱤᱭᱟᱹ ᱨᱳᱰ ᱨᱮ ᱠᱚ ᱡᱚᱲᱟᱣᱟ ᱡᱟᱹᱱᱤᱡ, ᱦᱟᱝ? ᱯᱟᱨᱠ ᱥᱮᱫ ᱥᱮ ᱚᱠᱟ ᱥᱮᱫ? ᱱᱤᱭᱟᱹ ᱫᱚ ᱦᱩᱭᱱᱟ ᱥᱤᱫᱩ ᱠᱟᱹᱱᱦᱩ ᱯᱟᱨᱠ᱾ ᱚᱠᱟ ᱥᱮᱫ ᱨᱮ ᱚᱱᱟ ᱟᱹᱛᱩ ᱫᱚ ᱢᱮᱱᱟᱜᱼᱟ? ᱞᱟᱦᱟᱨᱮ, ᱦᱟᱱᱟᱴᱟᱜ ᱨᱮ? ᱱᱤᱭᱟᱹ ᱢᱟ ᱯᱟᱨᱠ ᱦᱩᱭᱱᱟ᱾ ᱱᱤᱭᱟᱹ ᱫᱚ ᱯᱟᱨᱠ ᱨᱮᱭᱟᱜ ᱮᱱᱴᱨᱮᱱᱥ ᱜᱮᱴ᱾ ᱟᱨ ᱱᱤᱭᱟᱹ ᱠᱚᱨᱮ ᱢᱚᱭᱫᱟᱱ ᱠᱚᱨᱮ ᱱᱚᱜᱼᱚᱭ ᱯᱟᱱᱰᱟᱞ ᱵᱮᱱᱟᱣ ᱠᱚ ᱮᱛᱚᱦᱚᱵ ᱠᱟᱱᱟ᱾ ᱱᱤᱭᱟᱹ ᱞᱮᱠᱷᱟ ᱫᱚ ᱯᱟᱨᱠ ᱦᱩᱭᱱᱟ, ᱱᱤᱭᱟᱹ ᱞᱮᱠᱷᱟ ᱫᱚ ᱢᱚᱭᱫᱟᱱ ᱦᱩᱭᱱᱟ, ᱚᱱᱠᱟ ᱥᱟᱯᱲᱟᱣ ᱡᱟᱣᱨᱟ ᱠᱚ ᱮᱦᱚᱵ ᱠᱟᱱᱟ᱾ ᱯᱩᱨᱟᱹ ᱴᱮᱱᱴ ᱠᱚ ᱞᱟᱜᱟᱣ ᱮᱫᱟ᱾ ᱛᱮᱦᱮᱧ ᱫᱚ ᱠᱷᱩᱱᱴᱤ ᱠᱚᱠᱚ ᱵᱮᱱᱟᱣ ᱡᱟᱣᱨᱟᱭᱮᱫᱟ᱾ 3 ᱫᱤᱱ ᱥᱟᱨᱮᱡ ᱠᱟᱱᱟ ᱱᱚᱣᱟ ᱵᱮᱱᱟᱣ ᱥᱟᱹᱛ ᱞᱟᱹᱜᱤᱫ᱾ ᱟᱨ ᱚᱸᱰᱮ ᱞᱟᱹᱴᱩ ᱢᱟᱪᱷᱟ ᱵᱮᱱᱟᱨ ᱠᱚ ᱴᱟᱸᱜᱟᱣ ᱡᱟᱣᱨᱟ ᱟᱠᱟᱱᱟ ᱱᱤᱛ ᱠᱷᱚᱡ᱾ ᱱᱚᱝᱠᱟ ᱦᱟᱸᱜ ᱮᱱᱴᱨᱮᱱᱥ ᱫᱚ ᱦᱩᱭᱩᱜᱼᱟ, ᱱᱚᱝᱠᱟ ᱱᱚᱰᱮ᱾ ᱫᱮᱞᱟ, ᱜᱮᱴ ᱞᱟᱝ ᱵᱚᱞᱚ ᱩᱛᱟᱹᱨᱚᱜᱼᱟ᱾ ᱥᱳ ᱯᱷᱟᱭᱱᱟᱞᱤ ᱱᱤᱛᱚᱜ ᱱᱚᱣᱟ ᱵᱷᱚᱜᱽᱱᱟᱰᱤ ᱯᱟᱨᱠ ᱞᱤᱧ ᱥᱮᱴᱮᱨ ᱮᱱᱟ᱾ ᱧᱮᱞ ᱟᱹᱞᱤᱧ ᱦᱟᱸᱜ ᱵᱷᱤᱛᱨᱤ ᱨᱮ ᱪᱮᱫ ᱞᱮᱠᱟ ᱛᱟᱭᱟᱨᱤ ᱢᱮᱱᱟᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮ ᱛᱟᱭᱟᱨᱤ ᱫᱚ ᱦᱟᱸᱜ ᱱᱤᱝᱠᱟ ᱢᱮᱱᱟᱜᱼᱟ᱾ ᱵᱚᱞ ᱜᱟᱛᱮ ᱦᱚᱸ ᱦᱩᱭᱩᱜ ᱠᱟᱱᱟ ᱛᱮᱦᱮᱧ᱾ ᱯᱟᱨᱠ ᱥᱮᱫ ᱞᱤᱧ ᱵᱚᱞᱚᱜ ᱞᱤᱧ ᱮᱦᱚᱵ ᱮᱱᱟ᱾ ᱛᱚ ᱱᱤᱭᱟᱹ ᱦᱩᱭᱱᱟ ᱵᱷᱚᱜᱽᱱᱟᱰᱤ ᱨᱮᱭᱟᱜ ᱯᱟᱨᱠ᱾ ᱱᱤᱛᱚᱜ ᱨᱟᱸᱜᱟᱣ ᱱᱚᱣᱟ ᱠᱚᱨᱮ ᱥᱟᱯᱷ ᱥᱟᱯᱷᱟᱭ ᱨᱮ ᱠᱚ ᱞᱟᱜᱟᱣ ᱠᱟᱱᱟ, ᱯᱮᱱᱴᱤᱝ ᱠᱚ ᱞᱟᱜᱟᱣ ᱠᱟᱱᱟ ᱦᱟᱱᱟ ᱱᱟ ᱠᱚᱨᱮ᱾ ᱟᱨ ᱱᱤᱭᱟᱹ ᱱᱚᱝᱠᱟ ᱪᱟᱞᱟᱜ ᱠᱟᱱ ᱛᱟᱹᱞᱤᱧᱟ᱾ ᱱᱚᱣᱟ ᱢᱩᱨᱛᱤ ᱫᱚ ᱱᱤᱛᱚᱜ ᱫᱚᱠᱚ ᱮᱥᱮᱫ ᱦᱟᱛᱟᱲ ᱠᱟᱫᱟ᱾ ᱚᱸᱰᱮ ᱱᱤᱭᱟᱹ ᱫᱚ ᱵᱟᱠᱚ ᱮᱥᱮᱫ ᱠᱟᱫᱟ᱾ ᱚᱸᱰᱮ ᱵᱟᱨᱭᱟ ᱯᱷᱩᱞᱳ ᱡᱷᱟᱱᱳᱣᱟᱜ ᱠᱚ ᱮᱥᱮᱫ ᱠᱮᱫᱟ ᱵᱟᱝ? ᱵᱚᱱ ᱧᱮᱞ ᱫᱟᱲᱮ ᱠᱚ ᱠᱟᱱᱟ, ᱛᱟᱭᱟᱨᱤ ᱨᱮ ᱡᱳᱨᱥᱳᱨ ᱨᱮ ᱞᱟᱜᱟᱣ ᱠᱟᱱᱟ᱾ ᱱᱚᱜᱼᱚ ᱚᱸᱰᱮ ᱥᱤᱫᱷᱩ ᱠᱟᱹᱱᱩᱣᱟᱜ ᱢᱩᱨᱛᱤ᱾ ᱚᱱᱠᱟ ᱟᱹᱰᱤ ᱢᱚᱡᱽ ᱠᱚ ᱥᱟᱡᱟᱣ ᱥᱟᱯᱲᱟᱣ ᱮᱫᱟ᱾ ᱟᱨ ᱱᱤᱭᱟᱹᱴᱟᱜ ᱫᱚ ᱵᱟᱝ, ᱜᱤᱫᱽᱨᱟᱹ ᱠᱚᱠᱚ ᱦᱮᱡ ᱵᱟᱲᱟᱣ ᱠᱟᱱᱟ ᱱᱚᱣᱟ ᱯᱟᱨᱠ ᱨᱮ, ᱤᱱᱡᱚᱭ ᱡᱚᱝᱟᱜ ᱠᱟᱱᱟ ᱠᱚ᱾ ᱟᱹᱞᱤᱧ ᱦᱚᱸᱞᱤᱧ ᱵᱚᱞᱚᱜ ᱠᱟᱱᱟ ᱱᱩᱠᱩ ᱜᱤᱫᱽᱨᱟᱹ ᱥᱮ ᱜᱤᱫᱽᱨᱟᱹ ᱞᱤᱧ ᱵᱮᱱᱟᱣ ᱞᱮᱜᱟᱜ ᱞᱟᱹᱜᱤᱫ ᱛᱮᱦᱮᱧ ᱦᱚᱸ᱾ ᱟᱵᱚ ᱧᱮᱞ ᱫᱟᱲᱮ ᱠᱤᱱ ᱠᱟᱱᱟ ᱱᱩᱠᱤᱱ ᱯᱷᱩᱞᱳ ᱡᱷᱟᱱᱳ, ᱱᱤᱛ ᱦᱚᱸ ᱠᱚᱵᱷᱟᱨ ᱟᱠᱟᱫ ᱠᱤᱱᱟ ᱠᱚ᱾ 30 ᱡᱩᱱ ᱦᱤᱞᱳᱜ ᱦᱟᱸᱜ ᱡᱟᱹᱱᱤᱡ ᱠᱚ ᱞᱟᱲᱟ ᱠᱤᱱᱟ᱾ ᱧᱮᱞ ᱫᱟᱲᱮ ᱠᱚ ᱠᱟᱱᱟ ᱵᱚᱱ, ᱢᱚᱥᱛᱤ ᱡᱚᱝᱟᱜ ᱠᱟᱱᱟ ᱠᱚ ᱛᱮᱦᱮᱧ ᱠᱷᱚᱡ ᱜᱮ᱾ ᱪᱮᱫ ᱞᱮᱠᱟ ᱛᱟᱹᱞᱤᱧ ᱞᱟᱹᱜᱤᱫ ᱚᱸᱰᱮ ᱥᱟᱢᱟᱱ ᱞᱤᱧ ᱫᱚᱦᱚᱭᱮᱫᱟ, ᱵᱮᱜᱽ ᱠᱚ, ᱟᱨ ᱞᱤᱧ ᱛᱷᱚᱲᱟ ᱜᱟᱱ ᱞᱤᱧ ᱯᱷᱳᱴᱳᱜᱼᱟ, ᱢᱚᱥᱛᱤᱭᱮᱫᱼᱟ ᱞᱤᱧ᱾ ᱵᱮᱜᱽ ᱫᱚ ᱱᱚᱰᱮ ᱛᱟᱦᱮᱱ᱾ ᱡᱳᱨ ᱞᱟᱜᱟ ᱠᱮ᱾ ᱚᱠᱚᱭᱴᱟᱜ ᱦᱟᱢᱟᱞ ᱜᱮᱭᱟ? ᱵᱟᱱᱟ ᱦᱚᱲ ᱜᱮ᱾ ᱚᱸᱰᱮ ᱵᱚᱱ ᱧᱮᱞ ᱫᱟᱲᱮᱭᱟᱜ ᱠᱟᱱᱟ, ᱯᱩᱨᱟᱹ ᱠᱚ ᱢᱚᱥᱛᱤ ᱡᱚᱝᱟᱜ ᱠᱟᱱᱟ᱾ ᱵᱟᱝ ᱦᱟᱹᱥᱩ ᱠᱟᱱᱟ? ᱜᱤᱫᱽᱨᱟᱹᱭ ᱵᱮᱱᱟᱣ ᱠᱟᱱ ᱛᱟᱹᱞᱤᱧᱟ ᱱᱩᱭ ᱦᱚᱸ᱾ ᱤᱧ ᱵᱮᱱᱟᱣ ᱠᱟᱱᱟ ᱛᱮᱦᱮᱧ ᱫᱚ, ᱜᱤᱫᱽᱨᱟᱹ ᱥᱚᱸᱜᱮᱧ ᱜᱟᱛᱮᱜ ᱠᱟᱱᱟ᱾ हो गया, हाँ? ᱯᱷᱳᱴᱳ ᱵᱟᱲᱟᱜ ᱠᱟᱱᱟᱞᱤᱧ ᱚᱸᱰᱮ, ᱤᱧ ᱯᱷᱳᱴᱳᱧ ᱞᱟᱹᱜᱤᱫ, ᱩᱱᱤ ᱯᱷᱳᱴᱳ ᱵᱚᱞᱮ᱾ ᱦᱟᱸᱰᱮ ᱱᱟᱰᱮ ᱯᱷᱳᱴᱳ ᱨᱤᱞᱥ ᱠᱚ ᱵᱮᱱᱟᱣ ᱵᱟᱠᱷᱨᱟ ᱵᱮᱜᱽ ᱞᱤᱧ ᱫᱚᱦᱚᱭᱮᱫᱟ᱾ ᱱᱤᱛᱚᱜ ᱫᱚᱞᱤᱧ ᱪᱟᱞᱟᱜᱼᱟ ᱵᱚᱞ ᱜᱟᱛᱮᱜ ᱧᱮᱞ᱾ ᱛᱷᱚᱲᱟ ᱵᱚᱞ ᱠᱚ ᱜᱟᱛᱮᱜ ᱠᱟᱱᱟ, ᱧᱮᱞ ᱛᱚᱨᱟᱭ ᱦᱩᱭᱩᱜᱼᱟ ᱛᱷᱚᱲᱟ ᱜᱟᱱ᱾ ᱟᱹᱰᱤ ᱫᱤᱱ ᱠᱷᱚᱱ ᱢᱮᱪ, 1 ᱥᱟᱞ ᱦᱩᱭᱱᱟ ᱵᱟᱹᱞᱤᱧ ᱧᱮᱞ ᱞᱮᱜᱟᱣ ᱠᱟᱫᱟ, ᱞᱟᱭᱤᱵᱷ ᱞᱤᱧ ᱧᱮᱞ ᱞᱟᱹᱜᱤᱫ᱾ ᱱᱤᱛᱚᱜ ᱱᱚᱣᱟ ᱯᱟᱨᱠ ᱵᱷᱤᱛᱨᱤ ᱨᱮ ᱯᱷᱳᱴᱳ ᱵᱟᱲᱟ ᱠᱟᱛᱮ, ᱨᱤᱞᱥ ᱠᱚ ᱵᱮᱱᱟᱣ ᱵᱟᱲᱟ ᱠᱟᱛᱮ ᱱᱤᱛ ᱞᱤᱧ ᱨᱩᱣᱟᱹᱲ ᱠᱟᱱᱟ, ᱵᱟᱨᱦᱮ ᱞᱤᱧ ᱩᱰᱩᱠᱚᱜ ᱠᱟᱱᱟ᱾ ᱱᱚᱣᱟ ᱫᱚ ᱦᱩᱭᱱᱟ ᱮᱱᱴᱨᱮᱱᱥ ᱜᱮᱴ᱾ ᱚᱸᱰᱮ ᱵᱟᱦᱟ ᱵᱚᱱ ᱧᱮᱞ ᱫᱟᱲᱮᱭᱟᱜ ᱠᱟᱱᱟ, ᱟᱹᱰᱤ ᱢᱚᱡᱽ ᱵᱟᱦᱟᱣ ᱠᱟᱱᱟ᱾ ᱟᱨ ᱱᱚᱣᱟ ᱛᱟᱦᱮᱸ ᱠᱟᱱᱟ, ᱱᱚᱣᱟ ᱫᱚ ᱥᱤᱫᱩ ᱠᱟᱹᱱᱦᱩ ᱯᱟᱨᱠ᱾ ᱥᱟᱱᱛᱟᱞ ᱯᱟᱨᱜᱟᱱᱟ ᱨᱮ ᱵᱷᱚᱜᱽᱱᱟᱰᱤ ᱟᱹᱛᱩ ᱨᱮᱱ ᱥᱤᱫᱟᱹ ᱠᱟᱹᱱᱦᱩ ᱫᱚᱠᱤᱱ ᱛᱟᱦᱮᱸ ᱠᱟᱱᱟ᱾ ᱛᱚ ᱯᱟᱨᱠ ᱠᱷᱚᱡ ᱞᱤᱧ ᱩᱰᱩᱠ ᱮᱱᱟ᱾ ᱱᱚᱣᱟ ᱛᱟᱦᱮᱸ ᱠᱟᱱᱟ ᱯᱟᱨᱠ᱾ ᱟᱨ ᱛᱷᱚᱲᱟ ᱜᱟᱱ ᱢᱮᱪ ᱞᱤᱧ ᱧᱮᱞᱟ, ᱟᱨ ᱤᱥᱠᱮ ᱵᱟᱫ ᱫᱩᱢᱠᱟ ᱞᱟᱹᱜᱤᱫ ᱨᱟᱣᱟᱱᱟ ᱦᱩᱭᱩᱜᱼᱟ᱾ ᱱᱤᱛᱚᱜ ᱴᱟᱭᱤᱢ ᱵᱚᱱ ᱧᱮᱞ ᱞᱮᱠᱷᱟᱡ ᱛᱤᱱᱟᱹᱜ? 12:30 ᱦᱩᱭᱩᱜ ᱠᱟᱱᱟ, ᱥᱮ ᱵᱟᱝ? ᱚᱸᱰᱮ ᱫᱚ ᱡᱟᱹᱱᱤᱡ ᱦᱟᱸᱜ ᱦᱮᱞᱤᱯᱮᱰ ᱠᱚ ᱵᱮᱱᱟᱣᱟ ᱦᱟᱸᱜ ᱢᱩᱠᱷᱭᱚᱢᱚᱱᱛᱨᱤ ᱯᱷᱮᱰᱚᱜ ᱞᱟᱹᱜᱤᱫ᱾ ᱟᱨ ᱵᱚᱱ ᱧᱮᱞ ᱫᱟᱲᱮ ᱠᱚ ᱠᱟᱱᱟ ᱵᱚᱞ ᱜᱟᱛᱮᱜ ᱚᱰᱤᱭᱮᱱᱥ ᱠᱚ ᱛᱤᱱᱟᱹᱜ ᱠᱚ ᱥᱮᱴᱮᱨ ᱟᱠᱟᱱᱟ ᱦᱟᱸᱜ᱾ ᱴᱷᱤᱠ ᱠᱚ ᱵᱟᱛᱨᱟᱣ ᱠᱟᱫᱟ᱾ ᱥᱚᱱᱟ ᱟᱨ ᱱᱚᱣᱟ ᱫᱚ ᱪᱮᱫ ᱠᱟᱱᱟ? ᱠᱚᱞᱮᱡᱽ ᱠᱟᱱᱟ ᱦᱟᱸᱜ, ᱵᱷᱚᱜᱽᱱᱟᱰᱤ ᱠᱚᱞᱮᱡᱽ᱾ ᱞᱮᱠᱤᱱ BBC ᱨᱮᱱᱟᱜ ᱯᱷᱩᱞ ᱯᱷᱚᱨᱢ ᱪᱮᱫ ᱠᱟᱱᱟ ᱱᱤᱛ ᱫᱷᱟᱹᱨᱤᱡ ᱵᱟᱹᱧ ᱵᱩᱡᱷᱟᱹᱣ ᱤᱧ᱾ ᱵᱚᱱ ᱧᱮᱞ ᱫᱟᱲᱮᱭᱟᱜ ᱠᱟᱱᱟ ᱱᱚᱰᱮ ᱛᱤᱭᱟᱹᱜ ᱛᱤᱭᱟᱹᱜ ᱦᱟᱸᱜ ᱱᱚᱜᱼᱚᱭ ᱫᱟᱜ ᱦᱤᱡᱩᱜ ᱠᱟᱱᱟ ᱦᱟᱸᱜ, ᱫᱟᱜ ᱥᱮᱴᱮᱨᱚᱜ ᱠᱟᱱᱟ᱾ ᱱᱚᱜᱼᱚᱭ ᱫᱟᱹᱫᱟᱹᱲ ᱠᱚ ᱮᱦᱚᱵ ᱮᱱᱟ ᱦᱟᱸᱜ᱾ ᱟᱨ ᱥᱮ ᱯᱟᱨᱠᱤᱝ ᱜᱚᱞ ᱛᱟᱞᱟᱝ ᱢᱮ, ᱟᱞᱟᱝ ᱦᱚᱸ ᱵᱟᱠᱷᱟᱡ ᱚᱠᱟ ᱥᱮᱫ ᱞᱟᱝ ᱫᱟᱹᱲᱟ᱾ ᱥᱴᱮᱡᱽ ᱥᱮᱫ ᱜᱮ ᱪᱟᱞᱟᱜ ᱦᱩᱭᱩᱜᱼᱟ᱾ ᱢᱚᱭᱫᱟᱱ ᱨᱮ ᱥᱮᱴᱮᱨ ᱦᱚᱸᱞᱤᱧ ᱥᱮᱴᱮᱨ ᱮᱱᱟ, ᱱᱚᱜᱼᱚᱭ ᱫᱟᱜ ᱮᱦᱚᱵ ᱮᱱᱟ᱾ ᱱᱚᱸᱰᱮ ᱢᱮᱪ ᱠᱚ ᱥᱟᱹᱨᱫᱤ ᱠᱟᱱᱟ᱾ ᱥᱴᱮᱡᱽ ᱟᱲᱮ ᱠᱷᱚᱡ ᱜᱮᱞᱤᱧ ᱧᱮᱞ ᱮᱫᱟ᱾ ᱟᱨ ᱱᱚᱸᱰᱮᱱᱟᱜ ᱢᱚᱭᱫᱟᱱ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱟᱨᱟᱜ ᱜᱮ ᱧᱮᱞᱚᱜ ᱠᱟᱱᱟ ᱯᱩᱴᱩᱨ ᱜᱮ᱾ ᱟᱨ ᱯᱟᱥᱮᱡ ᱛᱮᱦᱮᱧ ᱠᱷᱚᱡ ᱜᱮ ᱢᱮᱪ ᱦᱩᱭᱩᱜ ᱠᱟᱱᱛᱮ ᱡᱟᱹᱱᱤᱡ ᱤᱱᱟᱹᱜ ᱦᱚᱲ ᱫᱚ ᱵᱟᱠᱚ ᱡᱟᱨᱣᱟ ᱠᱟᱱᱟ, ᱤᱱᱟᱹᱜ ᱵᱷᱤᱲ ᱫᱚ ᱵᱟᱝ ᱟᱹᱭᱠᱟᱹᱜ ᱠᱟᱱᱟ᱾ ᱟᱹᱵᱤᱱ ᱫᱚᱵᱚ ᱨᱟᱠᱟᱵ ᱞᱮ᱾ ᱢᱟ ᱠᱟᱱᱴᱷᱟᱲ ᱜᱚᱫ ᱟᱹᱞᱤᱧ ᱫᱚ᱾ ᱵᱟᱱᱟᱨ ᱴᱤᱢ ᱜᱮ ᱟᱹᱰᱤ ᱡᱟᱹᱥᱛᱤ ᱠᱤᱱ ᱠᱩᱨᱩᱢᱩᱴᱩᱭᱮᱫ ᱠᱟᱱᱟ, ᱞᱮᱠᱤᱱ ᱱᱤᱛ ᱫᱷᱟᱹᱵᱤᱡ ᱥᱚᱯᱷᱚᱞᱛᱟ ᱵᱟᱹᱠᱤᱱ ᱧᱟᱢ ᱠᱟᱫᱟ᱾ ᱥᱳᱱᱟ ᱥᱟᱱᱛᱷᱟᱞ ᱵᱟᱨᱦᱮᱴ ᱵᱷᱟᱨᱥᱮᱥ BBC ᱫᱩᱢᱠᱟ ᱛᱟᱞᱟᱨᱮ ᱦᱩᱭᱩᱜ ᱠᱟᱱᱟ᱾ ᱱᱚᱰᱮ ᱠᱷᱚᱱ ᱚᱠᱚᱭᱴᱟᱜ ᱴᱤᱢ ᱯᱟᱹᱦᱤᱞ ᱜᱳᱞ ᱠᱤᱱ ᱫᱟᱜᱟᱣᱟ? BBC ᱫᱩᱢᱠᱟ ᱴᱤᱢ ᱨᱮᱱ ᱠᱷᱤᱞᱟᱲᱤ ᱟᱠᱚᱨᱮᱱ ᱥᱚᱸᱜᱮ ᱠᱷᱤᱞᱟᱲᱤ ᱞᱟᱹᱜᱤᱫ ᱞᱟᱦᱟ ᱥᱮᱫ ᱥᱩᱨ ᱠᱟᱛᱮ ᱟᱭᱟᱜ ᱠᱟᱹᱢᱤ ᱯᱩᱨᱟᱹᱣ ᱠᱟᱫᱟ᱾ ᱯᱷᱤᱞᱦᱟᱞ ᱫᱩᱢᱠᱟ ᱯᱟᱠᱥ ᱨᱮᱜᱮ ᱵᱚᱞ ᱢᱮᱱᱟᱜᱼᱟ᱾ ᱰᱤ ᱵᱚᱠᱥ ᱨᱮ ᱵᱚᱞᱚ ᱨᱮᱭᱟᱜ ᱠᱚ ᱠᱩᱨᱩᱢᱩᱴᱩᱭᱮᱫ ᱠᱟᱱᱟ, ᱞᱮᱠᱤᱱ ᱱᱚᱰᱮ ᱢᱤᱫᱴᱮᱡ ᱠᱷᱤᱞᱟᱲᱤ ᱜᱟᱞᱟᱛ ᱛᱟᱹᱨᱤᱠᱟ ᱛᱮ ᱵᱚᱞ ᱨᱮᱡᱮ ᱠᱟᱱ ᱛᱟᱦᱮᱸᱜᱼᱟ, ᱡᱤᱥᱠᱮ ᱪᱚᱞᱛᱮ ᱢᱮᱪ ᱨᱮᱯᱷᱟᱨᱤᱭᱟᱜ ᱥᱤᱴᱤ ᱵᱟᱡᱟᱣ ᱮᱱ ᱛᱟᱭᱟ ᱟᱨ ᱴᱷᱤᱠ ᱞᱟᱹᱴᱩ ᱰᱤ ᱵᱚᱠᱥ ᱠᱷᱚᱱ ᱵᱟᱦᱨᱮ ᱠᱷᱚᱱ ᱵᱟᱱᱟᱨ ᱴᱤᱢᱟᱜ ᱫᱤᱞ ᱠᱤ ᱫᱷᱟᱲᱠᱟᱱ ᱟᱹᱰᱤ ᱛᱮᱡ ᱜᱮᱭᱟ᱾ ᱞᱮᱸᱜᱟ ᱡᱟᱸᱜᱟ ᱨᱮᱭᱟᱜ ᱢᱳᱢᱮᱱᱴᱟᱢ ᱧᱮᱞᱚᱜ ᱠᱟᱱᱟ, ᱞᱮᱠᱤᱱ ᱥᱚᱴ ᱮ ᱞᱟᱜᱟᱣ ᱞᱮᱫ ᱜᱮᱭᱟ ᱟᱨ ᱱᱚᱝᱠᱟᱱ ᱥᱚᱴ ᱞᱟᱜᱟᱣ ᱠᱟᱛᱮ ᱵᱟᱝ ᱜᱳᱞᱚᱜ᱾ ᱯᱞᱮᱭᱟᱨᱥ ᱟᱠᱚᱨᱮᱱ ᱥᱚᱸᱜᱮ ᱠᱷᱤᱞᱟᱲᱤ ᱞᱟᱹᱜᱤᱫ ᱵᱟᱵᱞᱩ ᱵᱚᱞ ᱮ ᱟᱱᱴᱟᱣ ᱞᱮᱱᱟ, ᱞᱮᱠᱤᱱ ᱟᱠᱚᱨᱮᱱ ᱥᱚᱸᱜᱮ ᱠᱷᱤᱞᱟᱲᱤ ᱞᱟᱹᱜᱤᱫ ᱟᱹᱰᱤ ᱩᱥᱟᱹᱨᱟ ᱯᱟᱥ ᱤᱫᱤᱭᱟ᱾ ᱢᱤᱫᱴᱮᱡ ᱠᱟᱞᱟᱛᱢᱚᱠ ᱯᱟᱥ, ᱞᱮᱸᱜᱟ ᱱᱟᱠᱷᱟ ᱠᱷᱚᱱ ᱟᱠᱨᱚᱢᱚᱱ ᱨᱮᱭᱟᱜ ᱠᱩᱨᱩᱢᱩᱴᱩ, ᱞᱮᱠᱤᱱ ᱚᱸᱰᱮ ᱯᱟᱥᱤᱝ ᱮᱠᱩᱨᱮᱥᱤ ᱟᱹᱰᱤ, ᱚᱱᱟ ᱤᱭᱟᱹᱛᱮ ᱟᱵᱮᱱ ᱦᱚᱸ 10-15 ᱢᱤᱱᱤᱴ ᱢᱮᱪ ᱧᱮᱞ ᱵᱟᱲᱟ ᱠᱟᱛᱮ ᱱᱤᱛᱚᱜ ᱫᱚ ᱫᱩᱢᱠᱟ ᱞᱟᱹᱜᱤᱫ ᱞᱤᱧ ᱨᱟᱣᱟᱱᱟᱜ ᱠᱟᱱᱟ᱾ ᱪᱮ? ᱠᱩᱨᱩᱢᱩᱴᱩᱭᱟ᱾ ᱟᱪᱪᱷᱟ᱾ ᱢᱤᱫ ᱜᱷᱟᱹᱲᱤ ᱢᱮᱪ ᱨᱚᱠᱟᱣ ᱠᱟᱫᱟ ᱢᱮᱪ᱾ ᱢᱤᱫᱴᱮᱡ ᱯᱟᱱᱰᱟᱞ ᱠᱚ ᱵᱮᱱᱟᱣ ᱱᱚᱰᱮ ᱢᱚᱭᱫᱟᱱ ᱨᱮ, ᱟᱨ ᱱᱚᱜᱼᱚᱭ ᱱᱚᱰᱮ᱾ ᱢᱮᱱ ᱯᱟᱱᱰᱟᱞ ᱫᱚ ᱱᱚᱜᱼᱚᱭ? ᱢᱮᱱ ᱯᱟᱱᱰᱟᱞ ᱫᱚ ᱱᱤᱭᱟᱹ ᱠᱟᱱᱟ ᱡᱟᱹᱱᱤᱡ᱾ ᱦᱩᱭ ᱫᱟᱲᱮᱭᱟᱜᱼᱟ᱾ ᱱᱚᱣᱟ ᱜᱮ ᱟᱹᱰᱤ ᱢᱟᱨᱟᱝ᱾ ᱱᱚᱰᱮ ᱠᱷᱚᱱ ᱚᱸᱰᱮ ᱜᱮ, ᱱᱚᱰᱮ ᱠᱟᱱ ᱜᱮᱭᱟ ᱟᱥᱚᱞ ᱯᱟᱱᱰᱟᱞ ᱫᱚ ᱡᱟᱹᱱᱤᱡ ᱵᱟᱝ? ST Xavier school, ᱦᱚᱸ᱾ ᱛᱚ, ᱱᱚᱜᱼᱚᱭ ᱵᱷᱚᱜᱽᱱᱟᱰᱤ ᱥᱮᱫ ᱠᱷᱚᱱ ᱞᱤᱧ ᱩᱰᱩᱠᱚᱜ ᱠᱟᱱᱟ᱾ ᱢᱮᱱ ᱨᱳᱰ ᱞᱤᱧ ᱛᱤᱭᱳᱜ ᱠᱮᱫᱟ᱾ ᱟᱨ ᱱᱤᱛᱚᱜ ᱫᱚ ᱫᱩᱢᱠᱟ ᱠᱤ ᱳᱨ ᱞᱤᱧ ᱢᱚᱦᱰᱟᱜ ᱮᱱᱟ᱾ ᱡᱮᱞᱟ ᱯᱟᱨᱚᱢᱚᱜ ᱠᱟᱱᱟ ᱡᱟᱹᱱᱤᱡ, ᱪᱮᱫ ᱫᱚ? ᱫᱷᱟᱱᱤᱭᱟᱵᱟᱫᱽ ᱪᱮᱫ ᱯᱮ ᱯᱷᱳᱱᱟ? ᱱᱤᱛᱚᱜ ᱫᱷᱚᱨᱚᱢᱯᱩᱨ ᱢᱳᱲ ᱞᱤᱧ ᱛᱤᱭᱳᱜ ᱠᱮᱫᱟ᱾ ᱱᱤᱭᱟᱹ ᱫᱚ ᱠᱟᱱᱟ ᱫᱷᱚᱨᱚᱢᱯᱩᱨ᱾ ᱫᱩᱢᱠᱟ ᱱᱤᱛᱚᱜ ᱛᱤᱱᱟᱹᱜ ᱠᱤᱞᱳᱢᱤᱴᱟᱨ ᱪᱟᱞᱟᱜ ᱦᱩᱭᱩᱜᱼᱟ? 83 ᱠᱤᱞᱳᱢᱤᱴᱟᱨ᱾ ᱱᱚᱰᱮ ᱦᱚᱸ ᱟᱨ ᱪᱮᱫ ᱢᱮᱱᱟᱜᱼᱟ? ᱚᱸᱰᱮ ᱦᱚᱸ ᱵᱚᱞ ᱜᱟᱛᱮ ᱦᱩᱭᱩᱜ ᱠᱟᱱᱟ ᱫᱷᱚᱨᱚᱢᱯᱩᱨ ᱢᱳᱲ ᱨᱮᱦᱚᱸ᱾ ᱮᱠ ᱫᱟᱨᱟ ᱟᱹᱛᱩ ᱦᱩᱭᱩᱜᱼᱟ᱾ ᱩᱠᱩᱨ ᱠᱚ ᱪᱮᱫ? ᱩᱰᱩᱝ ᱵᱟᱲᱟ ᱟᱠᱟᱱᱟ ᱠᱚ᱾ ᱦᱟᱯᱷ ᱴᱟᱭᱤᱢ ᱦᱩᱭ ᱠᱟᱱᱟ ᱡᱟᱹᱱᱤᱡ᱾ ᱱᱤᱭᱟᱹ ᱫᱚ ᱦᱩᱭᱱᱟ ᱞᱤᱴᱤᱯᱟᱲᱟ ᱵᱟᱡᱟᱨ᱾ ᱱᱚᱰᱮ ᱛᱷᱚᱲᱟ ᱜᱟᱱ ᱡᱚᱢ ᱦᱩᱭᱩᱜᱼᱟ, ᱪᱮᱫᱟᱜ ᱥᱮ 1:30 ᱵᱟᱡᱮ ᱦᱩᱭᱱᱟ᱾ ᱛᱷᱚᱲᱟ ᱫᱟᱠᱟ ᱠᱚ ᱨᱮᱸᱜᱮᱡ ᱵᱟᱲᱟ ᱠᱮᱫ ᱞᱤᱧᱟ᱾ ᱚᱸᱰᱮ ᱛᱷᱚᱲᱟ ᱵᱚᱱ ᱡᱤᱨᱟᱹᱣ ᱧᱚᱜᱚᱜᱼᱟ, ᱡᱚᱢ ᱵᱟᱲᱟ ᱠᱟᱛᱮ ᱟᱨᱵᱚᱱ ᱢᱚᱦᱰᱟᱜᱼᱟ᱾ ᱡᱤᱴᱷᱤ ᱯᱟᱲᱟ ᱨᱮ ᱡᱤᱨᱟᱹᱣ ᱠᱟᱛᱮ ᱜᱷᱩᱜᱽᱱᱤ ᱢᱩᱲᱤ ᱚᱰᱟᱨ ᱦᱩᱭ ᱠᱟᱱᱟ᱾ ᱜᱷᱩᱜᱽᱱᱤ ᱢᱩᱲᱤ ᱡᱚᱢ ᱦᱩᱭᱩᱜ ᱠᱟᱱᱟ᱾ ᱩᱥᱠᱮ ᱵᱟᱫ ᱟᱨᱦᱚᱸ ᱨᱟᱣᱟᱱᱟ ᱦᱩᱭᱩᱜᱼᱟ᱾ ᱯᱷᱟᱭᱱᱟᱞᱤ ᱱᱤᱛᱚᱜ ᱫᱩᱢᱠᱟ ᱥᱮᱴᱮᱨ ᱦᱩᱭᱱᱟ᱾ ᱟᱨ ᱱᱤᱭᱟᱹ ᱫᱚ ᱫᱩᱢᱠᱟ ᱦᱩᱭᱱᱟ᱾ ᱟᱨ ᱱᱚᱸᱰᱮ ᱵᱟᱥ ᱥᱴᱮᱱᱰ, ᱱᱚᱸᱰᱮ ᱢᱮᱱᱟᱜᱼᱟ ᱵᱟᱥ ᱥᱴᱮᱱᱰ, ᱚᱱᱟ ᱞᱟᱦᱟ ᱨᱮᱞᱤᱧ ᱦᱮᱡ ᱟᱠᱟᱱᱟ᱾ ᱱᱚᱸᱰᱮ ᱨᱤᱥᱤᱵᱷ ᱞᱟᱹᱜᱤᱫ ᱜᱟᱛᱮ ᱠᱚᱲᱟ ᱠᱚ ᱦᱤᱡᱩᱜᱼᱟ ᱦᱟᱸᱜ᱾ ᱜᱟᱹᱰᱤ ᱪᱟᱞᱟᱣ ᱪᱟᱞᱟᱣ ᱛᱮ ᱦᱮᱭᱟᱨ ᱥᱴᱟᱭᱤᱞ ᱠᱚ ᱵᱚᱫᱚᱞ ᱪᱟᱵᱟᱭᱮᱱᱟ᱾